ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮᱱᱟᱜ ᱯᱟᱫᱤᱢᱟ ᱟᱹᱛᱩ ᱨᱮ ᱡᱟᱣ ᱥᱮᱨᱢᱟ ᱞᱮᱠᱟᱜᱮ ᱱᱮᱥ ᱦᱚᱸ 15 ᱜᱚᱴᱟᱝ ᱜᱷᱟᱨᱚᱸᱡᱽ ᱨᱮᱱ ᱦᱚᱲ ᱠᱚ ᱵᱟᱦᱟ ᱵᱚᱸᱜᱟᱭᱮᱱᱟ᱾ ᱚᱱᱟ ᱡᱟᱦᱮᱨ ᱜᱟᱲ ᱨᱮ ᱟᱭᱢᱟ ᱥᱮᱢᱞᱮᱫ ᱨᱮᱱ ᱟᱹᱜᱩᱣᱟᱱ ᱠᱚᱦᱚᱸ ᱜᱚᱲᱚ ᱥᱚᱯᱚᱦᱚᱫ ᱮᱢ ᱞᱟᱹᱜᱤᱫ ᱥᱚᱦᱚᱨ ᱥᱮᱴᱮᱨ ᱠᱚ ᱛᱟᱦᱮᱸ ᱠᱟᱱᱟ, ᱡᱮᱞᱮᱠᱟ ᱟᱥᱮᱠᱟ ᱞᱮᱠᱟᱱ ᱟᱨᱦᱚᱸ ᱟᱹᱰᱤ ᱟᱭᱢᱟ ᱥᱩᱥᱟᱹᱨᱤᱭᱟᱹ ᱟᱨ ᱥᱚᱢᱟᱡᱽ ᱫᱚᱨᱚᱫᱤᱭᱟᱹ ᱠᱚ᱾ ᱱᱚᱣᱟ ᱡᱟᱦᱮᱨ ᱦᱟᱹᱯᱤᱫ ᱛᱟᱦᱮᱸ ᱠᱟᱱᱟ ᱵᱟ ᱵᱚᱱᱫ ᱛᱟᱦᱮᱸ ᱠᱟᱱᱟ, ᱚᱱᱟᱜᱮ ᱱᱮᱥᱚᱜ ᱱᱟᱣᱟᱛᱮ ᱫᱩᱥᱨᱟᱹ ᱩᱰᱷᱟᱹᱣ ᱨᱟᱠᱟᱵ ᱦᱩᱭᱱᱟ ᱵᱟ ᱵᱮᱨᱮᱫ ᱦᱩᱭᱱᱟ᱾ ᱚᱱᱟ ᱠᱷᱟᱹᱛᱤᱨ ᱛᱮ ᱛᱮᱦᱮᱧ ᱚᱸᱰᱮ ᱵᱟᱦᱟ ᱵᱚᱸᱜᱟ ᱦᱩᱭᱱᱟ, ᱵᱟᱦᱟ ᱵᱚᱸᱜᱟ ᱠᱚ ᱵᱚᱸᱜᱟ ᱢᱮᱞᱟ ᱠᱮᱜᱼᱟ᱾ ᱚᱱᱟ ᱠᱷᱟᱹᱛᱤᱨ ᱛᱮ ᱛᱮᱦᱮᱧ ᱫᱚ ᱟᱞᱮ ᱱᱩᱱᱟᱹᱜ ᱦᱚᱲᱞᱮ ᱡᱟᱣᱨᱟ ᱟᱠᱟᱱᱟ ᱟᱨ ᱵᱚᱸᱜᱟ ᱵᱩᱨᱩ ᱠᱚᱞᱮ ᱯᱮᱨᱮᱡ ᱩᱢᱟᱹᱲ ᱠᱮᱫ ᱠᱚᱣᱟ᱾ ᱚᱱᱟᱜᱮ ᱦᱩᱭᱩᱜ ᱠᱟᱱᱟ ᱢᱟᱨᱟᱝ ᱠᱟᱛᱷᱟ ᱛᱮᱦᱮᱧᱟᱜ ᱫᱚ᱾ ᱟᱨ ᱥᱮᱴᱮᱨ ᱦᱩᱭ ᱠᱟᱱᱟ ᱛᱮᱦᱮᱧ ᱱᱚᱣᱟ ᱯᱩᱫᱽᱢᱟ ᱟᱹᱛᱩ ᱨᱮ᱾ ᱱᱚᱰᱮ 25 ᱥᱮᱨᱢᱟ ᱱᱚᱣᱟ ᱡᱟᱦᱮᱨ ᱜᱟᱲ ᱵᱤᱨ ᱵᱟᱜᱟ ᱦᱮᱡ ᱞᱮᱱ ᱛᱟᱦᱮᱸᱫ᱾ ᱟᱫᱚ ᱡᱚᱠᱷᱚᱱ ᱱᱚᱰᱮᱱ ᱠᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱠᱚ ᱚᱱᱟ ᱠᱚ ᱩᱭᱦᱟᱹᱨ ᱫᱤᱥᱟᱹ ᱠᱟᱛᱮ ᱛᱮᱦᱮᱧ ᱱᱚᱣᱟ ᱡᱟᱦᱮᱨ ᱜᱟᱲ ᱨᱮ ᱵᱟᱦᱟ ᱵᱚᱸᱜᱟ ᱠᱚ ᱵᱚᱸᱜᱟ ᱠᱮᱜᱼᱟ᱾ ᱟᱨ ᱱᱮᱥ ᱠᱷᱚᱱᱟᱜ ᱜᱮ ᱱᱚᱣᱟ ᱫᱩᱦᱲᱟᱹ ᱟᱨᱦᱚᱸ ᱠᱚ ᱵᱚᱸᱜᱟ ᱟᱹᱨᱩ ᱠᱮᱜᱼᱟ᱾ ᱟᱫᱚ ᱱᱚᱣᱟ ᱱᱚᱝᱠᱟ ᱜᱮ ᱦᱟᱸᱜ ᱱᱚᱣᱟ ᱡᱟᱦᱮᱨ ᱜᱟᱲ ᱨᱮ ᱡᱟᱭᱡᱩᱜᱽ ᱡᱩᱜᱽ ᱵᱤᱫᱟᱹᱞ ᱡᱩᱜᱽ ᱥᱮ ᱵᱚᱸᱜᱟ ᱪᱟᱞᱟᱜᱼᱟ᱾ ᱚᱱᱟ ᱛᱮᱜᱮ ᱛᱮᱦᱮᱧ ᱫᱚ ᱥᱟᱱᱟᱢ ᱦᱚᱲ ᱟᱞᱮ ᱠᱚ ᱥᱟᱶᱛᱮ ᱴᱚᱞᱟ ᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱥᱟᱱᱟᱢ ᱠᱚ ᱥᱮᱴᱮᱨ ᱠᱟᱛᱮ ᱱᱚᱣᱟ ᱵᱟᱦᱟ ᱵᱚᱸᱜᱟ ᱛᱮᱦᱮᱧ ᱞᱮ ᱢᱟᱱᱟᱣ ᱠᱮᱜᱼᱟ ᱥᱮᱞᱮ ᱥᱟᱹᱠᱷᱤ ᱥᱚᱵᱷᱟ ᱠᱮᱜᱼᱟ᱾ ᱟᱨ ᱜᱚᱰ ᱡᱚᱦᱟᱨ ᱠᱟᱛᱮ ᱛᱮᱦᱮᱧ ᱱᱟᱣᱟ ᱵᱟᱦᱟ ᱞᱮ ᱟᱛᱟᱝ ᱠᱮᱜᱼᱟ᱾ ᱱᱚᱰᱮ ᱱᱚᱣᱟ ᱟᱵᱚ ᱵᱚᱥᱛᱟ ᱵᱞᱚᱠ ᱯᱚᱫᱤᱢᱟ ᱟᱹᱛᱩ ᱨᱤᱱ ᱢᱚᱬᱮ ᱢᱟᱯᱟᱧᱡᱤ, ᱟᱭᱳ ᱠᱚ, ᱵᱟᱵᱟ ᱠᱚ, ᱵᱚᱭᱦᱟ ᱢᱤᱥᱨᱟ ᱠᱚ ᱢᱤᱫ ᱫᱤᱱ ᱱᱚᱰᱮ ᱟᱵᱚ ᱠᱚ ᱩᱭᱦᱟᱹᱨ ᱠᱮᱫ ᱵᱚᱱᱟ᱾ ᱟᱫᱚ ᱩᱭᱦᱟᱹᱨ ᱠᱟᱛᱮ ᱢᱤᱫ ᱫᱤᱱ ᱠᱚ ᱫᱩ ᱫᱮᱞᱟᱣᱟᱫ ᱵᱚᱱ ᱛᱟᱦᱮᱸᱫ᱾ ᱫᱩ ᱫᱮᱞᱟ ᱠᱟᱛᱮ ᱟᱠᱚᱣᱟᱜ ᱫᱩᱠ ᱠᱚ ᱟᱨᱫᱟᱥᱟᱫ ᱵᱚᱱ ᱛᱟᱦᱮᱸᱫ᱾ ᱟᱫᱚ ᱟᱨᱫᱟᱥ ᱫᱚ ᱱᱚᱣᱟ ᱠᱟᱱᱟ ᱡᱮ, ᱜᱚᱢᱠᱮ, ᱟᱞᱮ 25 ᱵᱚᱨᱥᱚ ᱡᱟᱦᱮᱨ ᱞᱮ ᱰᱷᱤᱞᱟᱹᱣ ᱠᱟᱜᱼᱟ᱾ ᱟᱫᱚ ᱚᱱᱟ ᱪᱮᱫ ᱞᱮᱠᱟᱛᱮ ᱞᱮ ᱵᱮᱨᱮᱫ ᱨᱩᱣᱟᱹᱲᱟ, ᱟᱹᱵᱤᱱᱟᱜ ᱜᱚᱲᱚ ᱞᱮ ᱠᱷᱚᱡᱚᱜ ᱠᱟᱱᱟ᱾ ᱡᱮᱦᱳ ᱟᱵᱚᱱᱟᱜ ᱜᱚᱲᱚ ᱫᱤᱥᱟᱹ ᱠᱩᱨᱩᱢᱩᱴᱩ ᱛᱮ, ᱡᱮᱦᱳ ᱟᱵᱚ ᱡᱟᱦᱟᱸ ᱛᱤᱱᱟᱹᱜ ᱱᱟᱦᱟᱜ ᱫᱤᱥᱟᱹ ᱵᱚᱱ ᱮᱢ ᱟᱠᱟᱫ ᱠᱚᱣᱟ, ᱟᱫᱚ ᱤᱱᱟᱹᱜ ᱫᱤᱥᱟᱹ ᱛᱮᱜᱮ ᱟᱨ ᱤᱱᱟᱹᱜ ᱤᱭᱟᱹᱛᱮ ᱟᱠᱚ ᱠᱚ ᱢᱟᱱᱟᱣ ᱵᱟᱛᱟᱣ ᱠᱮᱜᱼᱟ᱾ ᱟᱨ ᱢᱟᱱᱟᱣ ᱵᱟᱛᱟᱣ ᱠᱟᱛᱮ ᱡᱮᱦᱳ 25 ᱵᱚᱨᱥᱚ ᱟᱵᱚ ᱥᱟᱨᱱᱟ ᱫᱷᱚᱨᱚᱢ ᱡᱟᱦᱮᱨ ᱜᱟᱲ ᱡᱟᱦᱟᱸ ᱠᱚ ᱰᱷᱤᱞᱟᱹᱣ ᱞᱮᱫ, ᱚᱱᱟ ᱦᱚᱸ ᱠᱚ ᱵᱮᱨᱮᱫ ᱨᱩᱣᱟᱹᱲ ᱠᱮᱜᱼᱟ᱾ ᱟᱫᱚ ᱡᱮᱦᱳ ᱟᱠᱚ ᱦᱚᱸ, ᱟᱫᱚ ᱱᱚᱣᱟ ᱡᱟᱦᱮᱨ ᱜᱟᱲ ᱵᱚᱱ ᱵᱮᱨᱮᱫ ᱞᱮᱠᱷᱟᱱ ᱥᱟᱱᱟᱢ ᱞᱮᱠᱟᱱᱟᱜ ᱜᱮ ᱟᱵᱚᱣᱟᱜ ᱫᱟᱲᱮ ᱫᱚ ᱱᱚᱣᱟ ᱡᱟᱦᱮᱨ ᱜᱟᱲ ᱨᱮ ᱢᱮᱱᱟᱜᱼᱟ, ᱡᱟᱦᱟᱸ ᱫᱷᱚᱨᱚᱢ ᱫᱟᱲᱮ ᱵᱚᱱ ᱢᱮᱱᱮᱜᱼᱟ᱾ ᱟᱨ ᱡᱟᱦᱟᱸ ᱤᱧ ᱫᱚ ᱫᱤᱥᱚᱢ ᱦᱚᱲ ᱴᱷᱮᱱ ᱱᱤᱱᱟᱹᱜ ᱤᱧ, ᱢᱟᱱᱮ, ᱱᱮᱦᱚᱨ ᱟᱨ ᱵᱟᱝ ᱟᱨᱫᱟᱥ ᱤᱧ ᱫᱚᱦᱚᱭᱮᱫᱼᱟ, ᱡᱟᱦᱟᱸ ᱠᱚᱨᱮ ᱟᱵᱚ ᱢᱟᱞᱚᱴᱚᱜ ᱠᱟᱱ ᱟᱨ ᱵᱚᱱ ᱦᱤᱲᱤᱧᱮᱫ ᱟᱨ ᱟᱫᱚᱜ ᱠᱟᱱ ᱡᱟᱦᱟᱸ ᱟᱵᱚ ᱱᱚᱣᱟ ᱫᱷᱚᱨᱚᱢ ᱜᱟᱲ, ᱟᱨ ᱚᱱᱟ ᱠᱚᱵᱚᱱ ᱵᱮᱨᱮᱫ ᱨᱩᱣᱟᱹᱲ ᱢᱟ᱾ ᱟᱨ ᱚᱸᱰᱮ ᱜᱮ ᱟᱵᱚᱣᱟᱜ ᱥᱟᱱᱟᱢ ᱞᱮᱠᱟᱱᱟᱜ ᱜᱚᱲᱚ ᱢᱮᱱᱟᱜᱼᱟ᱾ ᱟᱫᱚ ᱱᱚᱰᱮ ᱡᱮ ᱚᱱᱟ ᱜᱚᱲᱚ ᱨᱮ ᱟᱵᱚ, ᱤᱧ ᱦᱚᱸᱜᱼᱚᱭ ᱡᱚᱡᱚᱢ ᱯᱟᱦᱴᱟ ᱨᱮ ᱛᱤᱸᱜᱩ ᱟᱠᱟᱱ ᱱᱟᱨᱟᱭᱚᱬ ᱠᱤᱥᱠᱩ ᱜᱚᱢᱠᱮ ᱛᱟᱹᱠᱤᱱ ᱤᱧ ᱟᱹᱰᱤᱧ ᱟᱹᱰᱤᱧ ᱥᱟᱨᱦᱟᱣ ᱠᱤᱱᱟ᱾ ᱛᱮᱦᱮᱧ ᱦᱚᱸᱜᱼᱚᱭ ᱱᱟᱜ ᱠᱷᱩᱱᱴᱤ ᱵᱤᱫ ᱟᱠᱟᱱᱟ, ᱪᱟᱹᱨᱤ ᱫᱷᱟᱨᱮ ᱛᱮ ᱱᱚᱣᱟ ᱡᱟᱦᱮᱨ ᱨᱮᱵᱚᱱ ᱧᱮᱞᱮᱜᱼᱟ᱾ ᱟᱹᱠᱤᱱ ᱛᱤᱥᱚᱜ ᱱᱟᱦᱟᱜ ᱱᱚᱣᱟ ᱡᱟᱦᱮᱨ ᱯᱩᱭᱞᱩ ᱱᱟᱦᱟᱜ ᱱᱚᱣᱟ ᱠᱚᱞᱮ ᱥᱟᱹᱠᱷᱤ ᱥᱚᱵᱷᱟ ᱠᱮᱜᱼᱟ, ᱮᱛᱚᱦᱚᱵ ᱠᱮᱜᱼᱟ, ᱚᱱᱟᱨᱮ ᱱᱩᱠᱤᱱ ᱜᱚᱢᱠᱮ ᱛᱟᱹᱠᱤᱱ ᱟᱫᱚ ᱢᱤᱫᱴᱟᱝ ᱜᱚᱲᱚ ᱞᱮ ᱟᱨᱫᱟᱥᱟᱫ ᱞᱮᱭᱟ, ᱜᱚᱢᱠᱮ ᱢᱟ ᱟᱹᱵᱤᱱ ᱴᱷᱮᱱ ᱞᱮ ᱟᱥᱚᱜ ᱠᱟᱱᱟ, ᱟᱹᱵᱤᱱᱟᱜ ᱪᱮᱫ ᱜᱚᱲᱚ, ᱡᱮ 5001 ᱴᱟᱠᱟ ᱜᱚᱲᱚ ᱮᱢ ᱠᱟᱛᱮᱫ ᱛᱮᱦᱮᱧ ᱱᱚᱣᱟ ᱥᱤᱢᱮᱱᱴ ᱠᱷᱩᱱᱴᱟᱹ ᱦᱚᱸ ᱞᱮ ᱵᱤᱫ ᱟᱠᱟᱫᱼᱟ ᱟᱨ ᱠᱟᱹᱢᱤ ᱪᱟᱹᱞᱩ ᱟᱠᱟᱱ ᱜᱮᱭᱟ᱾ ᱟᱨ ᱱᱩᱠᱤᱱ ᱜᱚᱢᱠᱮ ᱛᱟᱹᱠᱤᱱ ᱛᱟᱲᱟᱢ ᱰᱟᱦᱟᱨ ᱨᱮ ᱵᱟᱦᱟ ᱫᱟᱜ ᱜᱮ ᱡᱟᱹᱲᱤ ᱢᱟ᱾ ᱟᱥᱟᱢ ᱯᱚᱱᱚᱛ ᱪᱤᱨᱟᱝ ᱦᱚᱱᱚᱛ 2 ᱱᱟᱢᱵᱟᱨ ᱠᱚᱲᱟᱭᱵᱟᱲᱤ ᱟᱹᱛᱩ ᱨᱮ ᱫᱟᱜ ᱨᱮᱱᱟᱜ ᱟᱹᱰᱤ ᱡᱟᱹᱥᱛᱤ ᱟᱱᱟᱴ ᱢᱮᱱᱟᱜ ᱟᱠᱟᱫᱟ᱾ ᱟᱨ ᱚᱱᱟ ᱟᱹᱛᱩ ᱨᱮᱱᱟᱜ ᱢᱤᱫᱴᱟᱝ ᱚᱲᱟᱜ ᱨᱮ ᱛᱮᱦᱮᱧ ᱵᱷᱟᱸᱰᱟᱱ ᱠᱟᱹᱢᱤ ᱦᱚᱨᱟ ᱛᱟᱦᱮᱸ ᱠᱟᱱᱟ᱾ ᱢᱮᱱᱠᱷᱟᱱ ᱧᱩ ᱫᱟᱜ ᱨᱮᱱᱟᱜ ᱟᱱᱟᱴ ᱠᱷᱟᱹᱛᱤᱨ ᱛᱮ ᱟᱹᱰᱤ ᱮᱴᱠᱮᱴᱚᱬᱮ ᱛᱟᱞᱟᱛᱮ ᱵᱷᱟᱸᱰᱟᱱ ᱠᱚ ᱯᱟᱨᱚᱢ ᱠᱮᱫᱟ᱾ ᱟᱨ ᱚᱱᱟ ᱵᱟᱵᱚᱛ ᱜᱮ ᱟᱹᱛᱩ ᱦᱚᱲ ᱠᱚ ᱟᱯᱷᱚᱫ ᱟᱠᱟᱫᱟ, ᱡᱟᱛᱮ ᱩᱥᱟᱹᱨᱟ ᱥᱟᱺᱦᱤᱡ ᱥᱚᱨᱠᱟᱨ ᱯᱟᱦᱴᱟ ᱠᱷᱚᱱ ᱚᱱᱟ ᱟᱹᱛᱩ ᱨᱮ ᱰᱷᱮᱠᱚᱡ ᱠᱚᱞ ᱵᱮᱱᱟᱣ ᱨᱮᱱᱟᱜ ᱵᱚᱱᱫᱮᱡ ᱦᱟᱛᱟᱣ ᱦᱩᱭᱩᱜ ᱢᱟ᱾ ᱱᱚᱰᱮ ᱵᱷᱟᱸᱰᱟᱱ ᱦᱩᱭᱩᱜ ᱠᱟᱱᱟ᱾ ᱵᱷᱟᱸᱰᱟᱱ ᱦᱩᱭᱩᱜ ᱠᱟᱱᱟ᱾ ᱟᱯᱮ ᱢᱟ ᱱᱚᱣᱟ ᱡᱟᱭᱜᱟ ᱨᱮ ᱫᱟᱜ ᱟᱹᱰᱤ ᱦᱟᱨᱚᱱᱤᱧ ᱵᱟᱲᱟᱭ ᱟᱠᱟᱫᱼᱟ᱾ ᱟᱹᱰᱤ ᱦᱟᱨᱚᱱ ᱢᱚᱦᱟᱥᱚᱭ, ᱱᱚᱜᱼᱚᱭ ᱛᱤᱦᱤᱧ᱾ ᱪᱮᱫ ᱦᱟᱨᱚᱱ? ᱱᱚᱜᱼᱚᱭ᱾ ᱪᱮᱫ ᱨᱮᱭᱟᱜ ᱦᱟᱨᱚᱱᱮᱢ ᱞᱟᱹᱭ ᱠᱮᱫᱟ? ᱫᱟᱜ ᱨᱮᱱᱟᱜ ᱦᱟᱨᱚᱱ ᱢᱚᱦᱟᱥᱚᱭ, ᱫᱟᱜ ᱟᱹᱰᱤ ᱠᱚᱥᱴᱚ᱾ ᱱᱚᱜᱼᱚᱭ ᱥᱟᱵ ᱠᱟᱜ ᱢᱮ 80 ᱯᱷᱩᱴ ᱵᱷᱤᱛᱨᱤ ᱠᱷᱚᱡ ᱚᱱᱟ ᱠᱩᱧ ᱠᱷᱚᱡ ᱫᱟᱜ ᱞᱩ ᱠᱟᱛᱮ, ᱨᱟᱠᱟᱵ ᱠᱟᱛᱮ, ᱫᱟᱜ ᱦᱚᱸ ᱚᱱᱠᱟ ᱥᱟᱜᱟᱲ ᱛᱮ ᱟᱹᱜᱩ ᱞᱟᱜᱟᱣ ᱞᱮ ᱠᱟᱱᱟ ᱠᱚᱥᱴᱚ ᱠᱟᱛᱮ᱾ ᱟᱹᱰᱤ ᱦᱟᱨᱚᱱ᱾ ᱱᱚᱜᱼᱚ ᱱᱚᱝᱠᱟᱛᱮ ᱵᱟᱯᱞᱟ ᱦᱳᱠ ᱵᱟᱝ ᱫᱚ ᱵᱟᱦᱟ ᱥᱚᱨᱦᱟᱭ ᱥᱮ ᱟᱨ ᱮᱢᱟᱱ ᱛᱮᱱ ᱟᱹᱰᱤ ᱠᱚᱥᱴᱚ ᱜᱮᱞᱮ ᱯᱟᱨᱚᱢᱚᱜ ᱠᱟᱱᱟ ᱚᱱᱠᱟ ᱫᱩᱠ ᱠᱟᱛᱮ ᱜᱮ᱾ ᱩᱱᱟᱹᱜ 80 ᱯᱷᱩᱴ ᱠᱷᱟᱸᱫᱽᱨᱤᱝ ᱠᱷᱚᱱ ᱫᱟᱜ ᱞᱮ ᱨᱟᱠᱟᱵ ᱮᱫᱟ, ᱛᱚᱵᱮ ᱩᱛᱟᱹᱨ ᱱᱚᱜᱼᱚᱭ ᱟᱞᱮᱭᱟᱜ ᱠᱟᱹᱢᱤ ᱠᱟᱹᱥᱱᱤ ᱫᱚ ᱯᱟᱨᱚᱢᱚᱜ ᱠᱟᱱᱟ᱾ ᱩᱱᱟᱹᱜ ᱠᱚᱥᱴᱚ ᱨᱮ ᱢᱮᱱᱟᱜ ᱞᱮᱭᱟ᱾ ᱟᱨ ᱛᱤᱱᱟᱹᱜ ᱰᱨᱟᱢ ᱛᱮᱯᱮ ᱟᱹᱜᱩ ᱟᱠᱟᱫ ᱛᱮᱦᱮᱧ ᱫᱟᱜ? ᱱᱚᱰᱮ ᱢᱚᱬᱮ ᱜᱚᱴᱮᱡ ᱰᱨᱟᱢ ᱛᱮ᱾ ᱟᱹᱰᱤ ᱠᱚᱥᱴᱚ᱾ ᱟᱫᱚ ᱚᱱᱟ ᱪᱮᱫ ᱞᱮᱠᱟ ᱛᱮᱯᱮ ᱟᱹᱜᱩ ᱠᱮᱫᱟ? ᱰᱟᱝᱨᱟ ᱥᱟᱜᱟᱲ ᱛᱮ᱾ ᱟᱨ ᱚᱱᱟ ᱢᱤᱫᱴᱮᱡ ᱰᱨᱟᱢ ᱨᱮ ᱞᱩ ᱯᱮᱨᱮᱡ ᱞᱟᱹᱜᱤᱫ ᱛᱤᱱᱟᱹᱜ ᱥᱚᱢᱚᱭ ᱡᱟᱹᱨᱩᱲ ᱮᱱᱟ? ᱢᱤᱫᱴᱮᱡ ᱰᱨᱟᱢ ᱜᱮ ᱥᱟᱵ ᱠᱟᱜ ᱢᱮ 1 ᱜᱷᱚᱱᱴᱟ ᱞᱟᱜᱟᱜ ᱠᱟᱱᱟ᱾ ᱢᱤᱫᱴᱮᱡ ᱵᱟᱹᱞᱴᱤᱱ ᱨᱮ 3 ᱠᱮᱡᱤ ᱠᱟᱛᱮ ᱥᱟᱦᱚᱵᱚᱜ ᱠᱟᱱᱟ ᱢᱤᱫᱴᱮᱡ ᱵᱟᱹᱞᱴᱤᱱ ᱨᱮ, ᱚᱱᱟᱛᱮ ᱩᱱᱟᱹᱜ ᱰᱷᱮᱨ ᱞᱟᱜᱟᱜ ᱠᱟᱱᱟ, 1 ᱜᱷᱚᱱᱴᱟ ᱠᱟᱛᱮ ᱞᱟᱜᱟᱣ ᱟᱞᱮ ᱠᱟᱱᱟ᱾ ᱛᱟᱦᱚᱞᱮ ᱯᱟᱸᱪ ᱰᱨᱟᱢ ᱨᱮ ᱟᱯᱮ ᱠᱟᱨᱚᱱ ᱠᱚᱥᱴᱚ ᱢᱟᱱᱮ ᱢᱚᱦᱟᱥᱚᱭ, ᱱᱚᱜᱼᱚᱭ ᱢᱤᱫᱴᱮᱡ ᱰᱨᱟᱢ ᱨᱮ ᱡᱩᱫᱤ 1 ᱜᱷᱚᱱᱴᱟ ᱟᱫᱷᱟ ᱞᱟᱜᱟᱜ ᱠᱟᱱ ᱠᱷᱟᱡ, ᱛᱚ ᱢᱚᱬᱮ ᱜᱚᱴᱮᱡ ᱰᱨᱟᱢ ᱯᱮᱨᱮᱡ ᱞᱟᱹᱜᱤᱫ ᱛᱮ ᱟᱞᱮ 5 ᱜᱷᱚᱱᱴᱟ ᱠᱷᱚᱡ ᱡᱟᱹᱥᱛᱤ ᱜᱮ ᱞᱟᱜᱟᱜ ᱠᱟᱱᱟ᱾ ᱛᱚ ᱚᱱᱟ ᱢᱤᱫᱴᱮᱡ ᱠᱟᱹᱢᱤ ᱠᱟᱹᱥᱱᱤ ᱯᱟᱨᱚᱢ ᱞᱟᱹᱜᱤᱫ ᱛᱮ ᱟᱞᱮ ᱟᱥᱟᱢ ᱯᱚᱱᱚᱛ ᱪᱤᱨᱟᱝ ᱡᱮᱞᱟ ᱠᱚᱨᱟᱭᱵᱟᱲᱤ ᱟᱹᱛᱩ ᱨᱮᱦᱚᱸ ᱵᱟᱦᱟ ᱵᱚᱸᱜᱟ ᱠᱚ ᱢᱟᱱᱟᱣ ᱵᱟᱛᱟᱣ ᱞᱟᱹᱜᱤᱫᱼᱟ ᱟᱨ ᱚᱱᱟ ᱠᱷᱟᱹᱛᱤᱨ ᱛᱮ ᱥᱟᱱᱛᱟᱲ ᱠᱚ ᱛᱮᱦᱮᱧ ᱡᱟᱦᱮᱨ ᱥᱟᱹᱲᱤᱢ ᱠᱚ ᱫᱟᱞᱚᱵ ᱠᱮᱫᱟ᱾ ᱱᱤᱛᱚᱜ ᱫᱚ ᱠᱟᱹᱢᱤ ᱢᱮᱱᱟᱜ ᱛᱟᱞᱮᱭᱟ, ᱱᱤᱛᱚᱜ ᱫᱚ ᱵᱟᱦᱟ ᱥᱤᱫ ᱟᱹᱜᱩ ᱛᱮ ᱥᱮᱸᱫᱽᱨᱟ ᱪᱟᱞᱟᱜ ᱡᱟᱹᱨᱩᱲ ᱞᱮᱭᱟ᱾ ᱵᱟᱦᱟ ᱥᱮᱸᱫᱽᱨᱟ? ᱦᱮᱸ, ᱱᱟᱭᱠᱮ ᱞᱮ ᱠᱚᱭᱚᱜ ᱥᱮᱴᱮᱨ ᱦᱚᱴᱚ ᱠᱟᱭᱟ᱾ ᱚᱸᱰᱮ ᱫᱟᱠᱟ ᱩᱛᱩ ᱡᱚᱢ ᱠᱟᱛᱮ ᱟᱫᱚ ᱵᱤᱨ ᱥᱮᱫ ᱵᱟᱦᱟ ᱞᱮ ᱟᱹᱜᱩᱭᱟ᱾ ᱤᱱᱟᱹ ᱥᱮᱸᱫᱽᱨᱟ ᱞᱮ ᱪᱟᱞᱟᱜᱼᱟ, ᱵᱟᱦᱟ ᱥᱮᱸᱫᱽᱨᱟ᱾ ᱟᱨ ᱜᱟᱯᱟ ᱫᱚ ᱱᱟᱜ ᱪᱮᱫ ᱦᱩᱭᱩᱜ ᱛᱟᱯᱮᱭᱟ? ᱜᱟᱯᱟ ᱢᱟ ᱵᱟᱦᱟ ᱟᱛᱟᱝ ᱫᱤᱱ ᱠᱟᱱ ᱛᱟᱞᱮᱭᱟ᱾ ᱛᱚ ᱵᱟᱦᱟ ᱵᱟᱞᱮ ᱥᱮᱸᱫᱽᱨᱟ ᱟᱹᱜᱩ ᱞᱮᱠᱷᱟᱱ ᱵᱟᱝ ᱦᱩᱭᱩᱜ᱾ ᱥᱟᱨᱡᱚᱢ, ᱚᱱᱛᱮ ᱢᱟ ᱥᱟᱨᱡᱚᱢ ᱵᱟᱦᱟ ᱵᱟᱹᱱᱩᱜᱼᱟ᱾ ᱥᱟᱱᱛᱟᱲ ᱥᱟᱶᱛᱟ ᱨᱮ ᱱᱚᱣᱟ ᱡᱟᱦᱟᱸ ᱵᱟᱦᱟ ᱫᱟᱵ ᱨᱮ ᱥᱮ ᱯᱮ ᱥᱮᱴᱮᱨ ᱟᱠᱟᱱ ᱨᱮ ᱫᱟᱵ ᱠᱮᱫᱟ ᱯᱮ, ᱟᱫᱚ ᱱᱚᱣᱟ ᱱᱟᱦᱟᱜ ᱛᱤᱱᱟᱹᱜ ᱨᱟᱹᱥᱠᱟᱹ ᱛᱮᱯᱮ ᱟᱯᱮ ᱯᱮ ᱯᱚᱨᱚᱵᱽ, ᱵᱟᱦᱟ ᱯᱚᱨᱚᱵᱽ ᱫᱚᱯᱮ ᱦᱩᱭ ᱦᱚᱪᱚᱭᱟ? ᱵᱟᱦᱟ ᱯᱚᱨᱚᱵᱽ ᱫᱚ, ᱵᱟᱦᱟ ᱥᱮᱸᱫᱽᱨᱟ ᱞᱮ ᱪᱟᱞᱟᱜᱼᱟ᱾ ᱛᱚ ᱵᱟᱦᱟ ᱞᱮ ᱟᱹᱜᱩᱭᱟ᱾ ᱜᱟᱯᱟ ᱫᱚ ᱞᱮ ᱠᱟᱹᱢᱤ ᱫᱚ ᱜᱚᱜᱚ ᱠᱚ, ᱩᱱᱠᱩ ᱠᱚᱫᱚ ᱵᱟᱦᱟ ᱠᱚ ᱟᱛᱟᱝ ᱛᱟᱞᱮᱭᱟ᱾ ᱢᱟᱲᱟᱝ ᱟᱯᱮ ᱵᱟᱦᱟ ᱵᱚᱸᱜᱟ ᱠᱟᱛᱮᱫ? ᱦᱮᱸ, ᱵᱟᱦᱟ ᱞᱮ ᱵᱚᱸᱜᱟᱭᱟ ᱱᱚᱰᱮ᱾ ᱱᱚᱰᱮ ᱵᱚᱸᱜᱟ ᱠᱟᱛᱮᱫ ᱫᱚ ᱟᱫᱚ ᱜᱚᱜᱚ ᱠᱚᱫᱚ ᱛᱟᱭᱚᱢ ᱛᱮ ᱵᱟᱦᱟ ᱞᱮ ᱮᱢᱟ ᱠᱚᱣᱟ᱾ ᱟᱨ ᱤᱱᱟᱹ ᱠᱟᱛᱮᱫ ᱱᱟᱦᱟᱜ? ᱤᱱᱟᱹ ᱠᱟᱛᱮᱫ ᱛᱟᱭᱚᱢ ᱛᱮᱫᱚ ᱱᱟᱭᱠᱮ ᱜᱮ ᱴᱷᱮᱡ ᱜᱮ ᱠᱟᱹᱢᱤ ᱠᱚᱢᱟ᱾ ᱟᱨ ᱥᱳᱲᱮ ᱠᱚ ᱦᱩᱭᱩᱜ ᱛᱟᱯᱮ ᱜᱟᱯᱟ ᱱᱚᱰᱮ? ᱦᱮᱸ, ᱜᱟᱯᱟ ᱜᱮ ᱥᱳᱲᱮ ᱢᱟ ᱱᱚᱰᱮ ᱜᱮᱞᱮ ᱵᱮᱱᱟᱣ ᱦᱩᱭᱩᱜ ᱛᱟᱞᱮᱭᱟ᱾ ᱟᱫᱚ ᱱᱚᱣᱟ ᱵᱟᱦᱟ ᱯᱚᱨᱚᱵᱽ ᱛᱤᱱᱟᱹᱜ ᱨᱟᱹᱥᱠᱟᱹ ᱵᱩᱡᱷᱟᱹᱜᱼᱟ, ᱟᱢ ᱪᱮᱫ ᱞᱮᱠᱟᱢ ᱞᱟᱹᱭ ᱠᱮᱭᱟ? ᱱᱚᱣᱟ ᱵᱟᱦᱟ ᱯᱚᱨᱚᱵᱽ ᱫᱚ ᱮᱱᱛᱮᱫ ᱟᱹᱰᱤ ᱞᱟᱹᱴᱩ ᱯᱚᱨᱚᱵᱽ ᱠᱟᱱ ᱛᱟᱞᱮᱭᱟ᱾ ᱱᱚᱣᱟ ᱨᱮᱱᱟᱜ ᱨᱟᱹᱥᱠᱟᱹ ᱵᱟᱵᱚᱫ ᱛᱮᱜᱮ ᱚᱱᱮ ᱵᱤᱨ ᱠᱷᱚᱡ ᱵᱟᱦᱟ ᱫᱚ, ᱥᱟᱨᱡᱚᱢ ᱵᱟᱦᱟ ᱫᱚᱞᱮ ᱟᱹᱜᱩᱭ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱫᱮᱣᱠᱩᱱᱰᱤ ᱟᱹᱛᱩ ᱨᱮ ᱠᱤᱪᱷᱤ ᱫᱤᱱ ᱢᱟᱲᱟᱝ ᱠᱷᱚᱱ ᱜᱮ ᱤᱞᱮᱠᱴᱨᱤᱠᱟᱞ ᱰᱮᱵᱷᱞᱚᱯᱢᱮᱱᱴ ᱨᱮᱱ ᱠᱟᱹᱢᱤᱭᱟᱹᱨ ᱠᱚ ᱟᱹᱛᱩ ᱛᱮᱠᱚ ᱥᱮᱴᱮᱨ ᱞᱮᱱ ᱛᱟᱦᱮᱱᱟ ᱟᱨ ᱡᱟᱦᱟᱸᱭ ᱠᱚᱣᱟᱜ ᱤᱞᱮᱠᱴᱨᱤᱠ ᱵᱤᱞ ᱵᱟᱝ ᱠᱚ ᱮᱢ ᱟᱠᱟᱫᱟ, ᱩᱱᱠᱩ ᱠᱚᱣᱟᱜ ᱞᱟᱭᱤᱱ ᱠᱟᱹᱴᱤ ᱨᱮᱱᱟᱜ ᱠᱚ ᱨᱤᱠᱟᱹ ᱞᱮᱫᱟ᱾ ᱟᱨ ᱤᱱᱟᱹ ᱛᱟᱭᱚᱢ ᱠᱷᱚᱱ ᱜᱮ ᱟᱭᱢᱟ ᱟᱹᱛᱩ ᱦᱚᱲ ᱠᱚ ᱟᱯᱷᱚᱫ ᱮᱫᱟ ᱡᱮ ᱟᱠᱚᱣᱟᱜ ᱢᱤᱴᱟᱨ ᱠᱷᱟᱨᱟᱯ ᱟᱠᱟᱱᱟ ᱟᱨ ᱠᱚᱢ ᱵᱤᱡᱽᱞᱤ ᱠᱚ ᱵᱮᱵᱷᱟᱨᱮᱫ ᱠᱟᱱ ᱨᱮᱦᱚᱸ ᱟᱹᱰᱤ ᱡᱟᱹᱥᱛᱤ ᱤᱞᱮᱠᱴᱨᱤᱠ ᱵᱤᱞ ᱦᱤᱡᱩᱜ ᱠᱟᱱᱟ᱾ ᱟᱨ ᱚᱱᱟ ᱠᱷᱟᱹᱛᱤᱨ ᱜᱮ ᱤᱞᱮᱠᱴᱨᱤᱠ ᱟᱹᱢᱟᱹᱞᱤᱭᱟᱹ ᱠᱚ ᱪᱮᱛᱟᱱ ᱨᱮ ᱩᱱᱠᱩ ᱨᱟᱹᱜᱤ ᱠᱚ ᱥᱚᱫᱚᱨ ᱟᱠᱟᱫᱟ᱾ ଆମର ମାର୍ଚ୍ଚ ମାସ ଇଲେକ୍ଟ୍ରିସିଟି ବିଲ୍ କଲେକ୍ସନ୍ ପାଇଁ ଆମେ ଆସିଛୁ, ଯେଉଁଟାକି ଆମର ମାସକୁ ମାସ ତ ଆମର ଲୋକ ଯାଇ, କନଜ୍ୟୁମର ଯାଇକି ଅଫିସରେ ପେମେଣ୍ଟ କରନ୍ତି, ବଟ୍ ଯେଉଁ କନଜ୍ୟୁମରମାନଙ୍କର ଏରିୟର ବେଶୀ ରହିଯାଇଥାଏ, ଯେଉଁମାନେ ପେମେଣ୍ଟ କରିନଥାନ୍ତି, ସେଇ ପାଇଁ ଆମେ ଗାଁକୁ, ମାନେ ମାର୍ଚ୍ଚ ମାସରେ ଆମେ ପ୍ରତି ଗାଁଠୁ ଗାଁ ବୁଲିକି ଆମେ ସେଗୁଡ଼ା କଲେକ୍ସନ୍ କରୁ। ପ୍ରତି ମାର୍ଚ୍ଚ ମାସରେ ନା ଅଲଗା ମାସରେ? ନା, ଅଲଗା ମାସରେ ବି ହୁଏ, ତ ମାର୍ଚ୍ଚ ମାସରେ ବି ହୁଏ। ତ ଆମେ ଆଜିକା ଡେଟ୍ ଆମେ ଆଗରୁ ଆନାଉନ୍ସ ବି କରିଥିଲୁ, ଆମେ ନୋଟିସ୍ ବି ଦେଇଛୁ ସେଠି। ତ ଆମେ ସେଇ ହିସାବରେ ଆସିଛୁ କଲେକ୍ସନ୍ ପାଇଁ। କଲେକ୍ସନ୍ ପାଇଁ ଆସିଛନ୍ତି ନା ଆପଣ ତାରକୁ ବିଚ୍ଛିନ୍ନ କରିବା ପାଇଁ ଆସିଛନ୍ତି? ତାରକୁ ବିଚ୍ଛିନ୍ନ, ଯେଉଁମାନେ ପେମେଣ୍ଟ ନ କରିପାରିବେ, ଆମେ ତ ତାଙ୍କର ତାରଟାକୁ ବିଚ୍ଛିନ୍ନ କରିବୁ ନା। ଯାହାର ଯଦି ବିଲ୍ରେ ଯଦି କିଛି ତ୍ରୁଟି ରହିଛି, ତାହେଲେ ଆମେ ତାକୁ ନେଇକି ରିଭିଜନ କରିକି ତାକୁ ସଂଶୋଧନ ବି କରିବା। କିନ୍ତୁ ଯେଉଁମାନେ ଟୋଟାଲି ପେମେଣ୍ଟ ହିଁ କରିବେନି, ତ ଆମେ ତାଙ୍କୁ ତ ଇଲେକ୍ଟ୍ରିସିଟି ସପ୍ଲାଏ ଦେଇପାରିବୁନି ନା। ଆପଣଙ୍କୁ ଉପରୁ ଅର୍ଡର ଆସିଛି ନା ଆପଣ ନିଜ ମନ, ମାନେ ମନ ନା, ନା, ଉପରୁ ଅର୍ଡର କଥା ନୁହେଁ। ଦେଖନ୍ତୁ, ଜଣେ ଯଦି ଇଲେକ୍ଟ୍ରିସିଟି ୟୁଜ୍ କରୁଛି, ତାର ତ ମାନେ ଦେୟଟା ତାର ପଇଠ କରିବାକୁ ହବ ନା।